ᱡᱚᱛᱚ ᱠᱚ ᱵᱟᱲᱟᱭᱟ ᱦᱚᱲ ᱦᱚᱯᱚᱱ ᱠᱚ ᱱᱤᱛᱚᱜ ᱡᱮ ᱚᱠᱚᱭ ᱵᱷᱳᱴ ᱮᱢᱟᱭ ᱡᱩᱲᱟ ᱟᱨ ᱚᱠᱚᱭ ᱵᱷᱳᱴ ᱵᱟᱝ ᱮᱢᱟᱭ ᱡᱩᱲᱟ᱾ ᱟᱨ ᱚᱱᱟ ᱫᱚ ᱡᱮᱦᱮᱛᱩ ᱵᱮᱠᱛᱤᱜᱚᱛ ᱢᱤᱫᱴᱟᱝ ᱥᱟᱫᱷᱤᱱᱚᱛᱟ ᱢᱮᱱᱟᱜ ᱛᱟᱵᱚᱱᱟ, ᱟᱨ ᱚᱱᱟ ᱠᱟᱨᱚᱱ ᱛᱮᱜᱮ ᱱᱤᱭᱟᱹ ᱜᱮ ᱯᱟᱹᱛᱭᱟᱹᱣ ᱢᱮᱱᱟᱜᱼᱟ᱾ ᱟᱵᱚ ᱦᱚᱲ ᱦᱚᱯᱚᱱ ᱛᱤᱱᱟᱹᱜ ᱢᱮᱱᱟᱜ ᱵᱚᱱ ᱟᱥᱟᱢ ᱫᱤᱥᱚᱢ ᱨᱮ, BTR ᱨᱮ, ᱡᱚᱛᱚ ᱠᱚ ᱞᱟᱹᱜᱤᱫ ᱜᱮ ᱤᱧ ᱥᱮᱱ ᱠᱷᱚᱱ ᱦᱚᱸ ᱢᱟᱱᱚᱛ ᱟᱨ ᱥᱟᱹᱜᱩᱱ ᱡᱚᱦᱟᱨ᱾ ᱛᱮᱦᱮᱧ ᱱᱚᱣᱟ ᱚᱠᱟᱴᱟᱜ ᱫᱚ 12,000 ᱥᱟᱱᱛᱟᱞ ᱱᱟᱪᱚᱱᱤᱭᱟᱹ, ᱢᱟᱹᱫᱟᱹᱲᱤᱭᱟᱹ ᱟᱨ ᱜᱟᱭᱱᱟᱦᱟ ᱠᱚ ᱱᱤᱭᱮᱛᱮ ᱚᱠᱟᱴᱟᱜ ᱢᱤᱫᱴᱮᱱ ᱯᱨᱳᱜᱨᱟᱢ ᱠᱚᱨᱟᱣ ᱞᱮᱱ, ᱡᱮ 12,000 ᱟᱵᱚᱨᱮᱱ ᱥᱟᱱᱛᱟᱞ ᱱᱟᱪᱚᱱᱤᱭᱟᱹ, ᱢᱟᱹᱫᱟᱹᱲᱤᱭᱟᱹ ᱟᱨ ᱜᱟᱭᱱᱟᱦᱟ ᱠᱚ ᱯᱟᱨᱯᱷᱚᱨᱢᱟ ᱢᱤᱫ ᱛᱮ, ᱢᱤᱫᱴᱮᱱ ᱥᱴᱮᱡᱽ ᱨᱮ, ᱢᱤᱫᱴᱮᱱ ᱯᱞᱮᱴᱯᱷᱚᱨᱢ ᱨᱮ᱾ ᱟᱨ ᱱᱚᱣᱟ ᱨᱮᱭᱟᱜ ᱚᱠᱟᱴᱟᱜ ᱥᱟᱯᱲᱟᱣ ᱠᱟᱹᱢᱤ ᱠᱚ ᱮᱦᱚᱵ ᱞᱮᱱ, ᱥᱮᱱᱴᱨᱟᱞ ᱠᱚᱢᱤᱴᱤ ᱜᱚᱴᱷᱚᱱ ᱛᱟᱭᱱᱚᱢ ᱡᱤᱞᱟᱹ ᱵᱟᱹᱭᱥᱤ ᱠᱚ ᱜᱚᱴᱷᱚᱱ ᱞᱮᱱ, ᱟᱨ ᱤᱱᱟᱹ ᱛᱟᱭᱱᱚᱢ ᱱᱮᱠᱥᱴ ᱠᱟᱛᱷᱟ ᱛᱟᱦᱮᱸ ᱠᱟᱱᱟ ᱡᱮ ᱣᱟᱨᱠᱥᱚᱯ ᱠᱚ ᱮᱦᱚᱵᱚᱜᱼᱟ, ᱴᱨᱮᱱᱤᱝ ᱠᱚ ᱮᱦᱚᱵᱚᱜᱼᱟ᱾ ᱛᱚ ᱤᱱᱟᱹ ᱠᱚ ᱜᱚᱴᱷᱚᱱ ᱵᱟᱲᱟᱭ ᱛᱮᱜᱮ ᱯᱨᱟᱭ ᱱᱚᱣᱟ ᱡᱟᱹᱯᱩᱫ ᱫᱤᱱ ᱥᱮᱴᱮᱨ ᱮᱱᱟ, ᱟᱵᱚᱨᱮᱱ ᱠᱚᱱᱵᱷᱮᱱᱟᱨ ᱢᱚᱦᱟᱥᱚᱭ ᱞᱟᱹᱭ ᱠᱮᱫ ᱞᱮᱠᱟ ᱱᱚᱣᱟ ᱠᱚᱢᱤᱴᱤ ᱨᱮᱱ᱾ ᱟᱨ ᱡᱟᱹᱯᱩᱫ ᱫᱤᱱ ᱥᱮᱴᱮᱨᱮᱱ ᱠᱷᱟᱱ ᱜᱮ ᱟᱭᱢᱟ ᱦᱚᱲᱟᱜ ᱱᱤᱛᱚᱜ ᱠᱷᱮᱛ ᱵᱟᱲᱜᱮ ᱠᱚᱨᱮ, ᱪᱟᱥᱵᱟᱥ ᱠᱚᱨᱮ ᱵᱮᱥᱛᱚ ᱠᱚ ᱛᱟᱦᱮᱱᱟ᱾ ᱛᱚ ᱚᱱᱟ ᱠᱟᱨᱚᱱ ᱛᱮ ᱛᱮᱦᱮᱧ ᱡᱩᱫᱤ ᱚᱱᱟ ᱴᱨᱮᱱᱤᱝ ᱵᱚᱱ ᱮᱦᱚᱵ ᱞᱮᱠᱷᱟᱱ ᱥᱮ ᱥᱮᱢᱤᱱᱟᱨ ᱥᱮ ᱣᱟᱨᱠᱥᱚᱯ ᱵᱚᱱ ᱮᱦᱚᱵ ᱞᱮᱠᱷᱟᱱ, ᱟᱭᱢᱟ ᱜᱤᱫᱽᱨᱟᱹ ᱜᱮ ᱟᱠᱚᱣᱟᱜ ᱚᱲᱟᱜ ᱵᱟᱹᱜᱤ ᱠᱟᱛᱮᱫ ᱛᱮᱦᱮᱧ ᱱᱚᱰᱮ ᱦᱤᱡᱩᱜ ᱦᱩᱭᱩᱜ ᱛᱟᱠᱚᱣᱟ᱾ ᱟᱨ ᱚᱱᱟ ᱵᱚᱱ ᱢᱮᱱ ᱠᱮᱭᱟ ᱡᱮ ᱪᱟᱥᱵᱟᱥ ᱨᱮ ᱦᱚᱭᱛᱳ ᱢᱤᱫᱴᱮᱱ ᱩᱱᱠᱩ ᱞᱟᱹᱜᱤᱫ ᱚᱥᱩᱵᱤᱫᱷᱟ ᱦᱩᱭ ᱫᱟᱲᱮ ᱠᱚᱜᱼᱟ᱾ ᱛᱚ ᱱᱚᱣᱟ ᱠᱚ ᱠᱟᱛᱷᱟ ᱪᱤᱱᱛᱟᱹ ᱠᱟᱛᱮᱫ ᱠᱚᱢᱤᱴᱤ ᱨᱮᱱ ᱠᱚ ᱥᱟᱶᱛᱮ ᱱᱚᱣᱟ ᱥᱚᱞᱦᱟ ᱥᱚᱯᱚᱞᱦᱟ ᱦᱩᱭᱱᱟ ᱡᱮ ᱱᱚᱣᱟ ᱚᱠᱛᱮ ᱨᱮᱫᱚ ᱱᱚᱣᱟ ᱵᱚᱱ ᱛᱷᱩᱠᱩᱢ ᱦᱟᱛᱟᱲᱟ ᱢᱮᱱᱛᱮ᱾ ᱟᱨ ᱱᱤᱛᱚᱜ ᱨᱚᱦᱚᱭ ᱯᱨᱟᱭ ᱫᱤᱱ ᱪᱟᱵᱟᱜ ᱠᱟᱱ ᱨᱮᱦᱚᱸ, ᱦᱚᱭᱛᱳ 15 ᱟᱜᱚᱥᱴ ᱫᱷᱟᱹᱵᱤᱡ ᱫᱚᱵᱚᱱ ᱵᱟᱲᱟᱭᱟ ᱡᱮ ᱨᱚᱦᱚᱭ ᱚᱠᱛᱮ ᱠᱟᱱᱟ, ᱨᱚᱦᱚᱭ ᱫᱤᱱ ᱠᱟᱱᱟ, ᱤᱱᱟᱹ ᱫᱷᱟᱹᱵᱤᱡ ᱫᱚᱠᱚ ᱨᱚᱦᱚᱭ ᱛᱟᱵᱚᱱᱟ᱾ ᱢᱮᱱᱠᱷᱟᱱ ᱤᱱᱟᱹ ᱛᱟᱭᱱᱚᱢ ᱦᱚᱸ ᱡᱩᱫᱤ ᱵᱚᱱ ᱮᱦᱚᱵ ᱞᱮ ᱨᱮᱦᱚᱸ, ᱱᱤᱛᱚᱜ ᱧᱮᱞᱚᱜ ᱠᱟᱱᱟ ᱡᱮ ᱢᱤᱫᱴᱮᱱ BTC ᱨᱮ ᱤᱞᱮᱠᱥᱚᱱ ᱨᱮᱭᱟᱜ ᱢᱤᱫᱴᱮᱱ ᱦᱚᱭ ᱚᱞᱨᱮᱰᱤ ᱦᱮᱡ ᱪᱩᱠᱟᱹᱣ ᱮᱱᱟ᱾ ᱦᱚᱭᱛᱳ ᱟᱹᱰᱤ ᱩᱥᱟᱹᱨᱟ ᱜᱮ ᱫᱤᱱ ᱛᱟᱹᱨᱤᱠᱷ ᱜᱷᱳᱥᱱᱟᱜᱼᱟ, ᱟᱨ ᱚᱱᱟ ᱥᱮᱫ ᱞᱮᱠᱟᱛᱮ ᱦᱚᱭᱛᱳ ᱥᱮᱯᱴᱮᱢᱵᱚᱨ ᱪᱟᱸᱫᱳ ᱨᱮᱜᱮ ᱱᱚᱣᱟ BTC ᱨᱮᱦᱚᱸ ᱤᱞᱮᱠᱥᱚᱱ ᱦᱩᱭᱩᱜᱚᱜᱼᱟ᱾ ᱟᱫᱚ ᱱᱤᱭᱟᱹ ᱚᱠᱛᱮ ᱨᱮ ᱡᱩᱫᱤ ᱡᱚᱵᱚᱨᱫᱚᱥᱛᱤ ᱨᱮᱦᱚᱸ ᱱᱚᱣᱟ ᱠᱟᱹᱢᱤ ᱦᱚᱨᱟ ᱞᱟᱦᱟ ᱞᱮᱠᱷᱟᱱ, ᱟᱹᱰᱤ ᱟᱭᱢᱟ ᱞᱮᱠᱟᱱ ᱦᱩᱫᱤᱥᱟᱱ ᱦᱚᱲ ᱠᱚ ᱢᱮᱱᱟᱜ ᱵᱚᱱᱟ, ᱦᱚᱭᱛᱳ ᱟᱫᱚᱢ ᱠᱚᱵᱚᱱ ᱥᱚᱱᱫᱮᱦᱚᱭᱟ ᱱᱚᱣᱟ ᱫᱚ BTC ᱨᱮ ᱤᱞᱮᱠᱥᱚᱱ ᱨᱮ ᱵᱚᱞᱮ ᱢᱤᱫᱴᱮᱱ ᱯᱚᱞᱤᱴᱤᱠᱟᱞᱟᱭᱤᱡᱽ ᱥᱮ ᱢᱤᱫᱴᱮᱱ ᱨᱟᱡᱽᱱᱤᱛᱤ ᱵᱷᱟᱵᱮ ᱱᱚᱣᱟ ᱨᱮᱠᱚ ᱴᱟᱱᱟᱣ ᱟᱹᱜᱩᱭᱮᱫᱟ, ᱥᱮ ᱱᱚᱣᱟ ᱦᱚᱛᱮᱛᱮ ᱟᱠᱚ ᱞᱟᱵᱷᱟᱞᱟᱵᱷ ᱦᱟᱛᱟᱣ ᱡᱚᱝ ᱠᱚ ᱢᱮᱱᱫᱟ, ᱢᱩᱱᱟᱯᱷᱟ ᱦᱟᱛᱟᱣ ᱡᱚᱝ ᱠᱚ ᱢᱮᱱᱫᱟ᱾ ᱛᱚ ᱚᱱᱟ ᱵᱚᱫᱱᱟᱢ ᱫᱚ ᱥᱮ ᱚᱱᱟ ᱵᱟᱹᱲᱤᱡ ᱧᱩᱛᱩᱢ ᱫᱚ ᱟᱯᱱᱟᱨ ᱦᱟᱹᱨ ᱨᱮᱭᱟᱜ ᱡᱟᱦᱟᱱ ᱤᱪᱪᱷᱟ ᱵᱟᱹᱱᱩᱜᱼᱟ᱾ ᱢᱮᱱᱠᱷᱟᱱ ᱥᱯᱚᱥᱴᱚ ᱜᱮᱭᱟ, ᱡᱟᱹᱛ ᱞᱟᱹᱜᱤᱫ ᱡᱮᱦᱮᱛᱩ ᱠᱟᱹᱢᱤᱜ ᱠᱟᱱᱟ, ᱟᱹᱰᱤ ᱥᱟᱯᱷᱟ ᱥᱚᱲᱟ ᱢᱚᱱᱛᱮ ᱱᱚᱣᱟ ᱠᱟᱹᱢᱤ ᱦᱚᱨᱟ ᱞᱟᱦᱟᱭ ᱨᱮᱭᱟᱜ ᱢᱤᱫᱴᱮᱱ ᱜᱚᱴᱟᱣᱟᱜ ᱢᱮᱱᱟᱜᱼᱟ᱾ ᱟᱨ ᱚᱱᱟ ᱠᱟᱨᱚᱱ ᱛᱮ ᱱᱚᱣᱟ ᱚᱠᱟᱴᱟᱜ ᱠᱟᱹᱢᱤ ᱦᱚᱨᱟ ᱫᱚ ᱡᱮᱢᱚᱱ ᱱᱚᱱ ᱯᱚᱞᱤᱴᱤᱠᱟᱞ ᱦᱩᱭᱩᱜᱼᱟ, ᱡᱟᱹᱛ ᱞᱟᱹᱜᱤᱫ ᱠᱟᱱᱟ, ᱥᱚᱢᱟᱡᱽ ᱞᱟᱹᱜᱤᱫ ᱠᱟᱱᱟ, ᱟᱵᱚᱣᱟᱜ ᱡᱟᱹᱛ ᱨᱮᱭᱟᱜ ᱜᱚᱴᱟ ᱧᱩᱛᱩᱢ ᱰᱟᱢ ᱰᱟᱦᱮ ᱨᱮᱭᱟᱜ ᱠᱟᱛᱷᱟ ᱠᱟᱱᱟ᱾ ᱟᱥᱟᱢ ᱫᱤᱥᱚᱢ, ᱱᱚᱨᱛᱷ ᱤᱥᱴ, ᱵᱷᱟᱨᱚᱛ ᱫᱤᱥᱚᱢ, ᱜᱚᱴᱟ ᱫᱷᱟᱹᱨᱛᱤ ᱨᱮ ᱡᱮᱢᱚᱱ ᱱᱚᱣᱟ ᱯᱨᱳᱜᱨᱟᱢ ᱥᱮᱫ ᱞᱮᱠᱟᱛᱮ ᱜᱚᱴᱟ ᱠᱚ ᱵᱟᱲᱟᱭ ᱛᱤᱭᱟᱹᱜ ᱵᱚᱱ, ᱜᱚᱴᱟ ᱵᱚᱱ ᱰᱟᱢ ᱰᱟᱦᱮ ᱫᱟᱲᱮᱭᱟᱜ, ᱱᱚᱣᱟ ᱨᱮᱭᱟᱜ ᱢᱤᱫᱴᱮᱱ ᱢᱟᱨᱟᱝ ᱡᱚᱥ ᱟᱨ ᱢᱚᱛᱞᱚᱵ ᱢᱮᱱᱟᱜᱼᱟ᱾ ᱟᱨ ᱚᱱᱟ ᱫᱚ ᱯᱚᱵᱤᱛᱨᱚ ᱜᱮᱭᱟ, ᱥᱚᱱᱚᱛ ᱜᱮᱭᱟ᱾ ᱟᱨ ᱚᱱᱟ ᱠᱟᱨᱚᱱ ᱛᱮᱜᱮ ᱛᱮᱦᱮᱧ ᱡᱮᱦᱮᱛᱩ ᱱᱤᱨᱵᱟᱪᱚᱱ ᱚᱠᱛᱮ ᱠᱟᱱ ᱠᱟᱨᱚᱱ ᱛᱮ ᱠᱚᱢᱤᱴᱤ ᱥᱮᱱ ᱠᱷᱚᱱ ᱱᱚᱣᱟ ᱜᱚᱴᱟᱭᱮᱱᱟ ᱡᱮ ᱨᱚᱦᱚᱭ ᱚᱠᱛᱮ ᱵᱚᱱ ᱵᱷᱟᱜᱟᱜ ᱠᱟᱱ ᱨᱮᱦᱚᱸ, ᱪᱟᱥᱵᱟᱥ ᱨᱮᱭᱟᱜ ᱚᱠᱛᱮ ᱵᱷᱟᱜᱟᱜ ᱠᱟᱱ ᱨᱮᱦᱚᱸ, ᱱᱤᱛᱚᱜ ᱤᱞᱮᱠᱥᱚᱱ ᱨᱮᱭᱟᱜ ᱡᱮᱦᱮᱛᱩ ᱫᱤᱱ ᱛᱟᱹᱨᱤᱠᱷ ᱠᱚ ᱥᱮᱴᱮᱨ ᱮᱱᱟ, ᱟᱨ ᱚᱱᱟ ᱠᱟᱨᱚᱱ ᱛᱮᱜᱮ ᱱᱤᱛᱚᱜ ᱱᱚᱣᱟ ᱫᱚ ᱛᱷᱚᱲᱟ ᱜᱟᱱ ᱵᱚᱱ ᱥᱛᱷᱚᱜᱤᱛ ᱵᱚᱱ ᱫᱚᱦᱚᱭᱟ, ᱛᱷᱚᱲᱟ ᱜᱟᱱ ᱵᱚᱱ ᱛᱷᱤᱨ ᱦᱟᱯᱮ ᱦᱟᱛᱟᱲᱟ᱾ ᱟᱨ ᱱᱚᱣᱟ ᱤᱞᱮᱠᱥᱚᱱ ᱪᱟᱵᱟᱜ ᱛᱟᱭᱱᱚᱢ ᱟᱨᱦᱚᱸ ᱱᱚᱣᱟ ᱠᱟᱹᱢᱤ ᱦᱚᱨᱟ ᱫᱚᱵᱚᱱ ᱮᱦᱚᱵᱟ, ᱟᱨ ᱚᱱᱟ ᱨᱮᱜᱮ ᱵᱚᱱ ᱜᱚᱴᱟᱭᱟ ᱦᱟᱸᱜ ᱯᱷᱟᱭᱱᱟᱞ ᱫᱤᱱ ᱛᱟᱹᱨᱤᱠᱷ ᱛᱤᱥ ᱵᱚᱱ ᱦᱟᱛᱟᱣᱟ ᱢᱮᱱᱛᱮ᱾ ᱟᱨ ᱟᱥ ᱵᱚᱱ ᱫᱚᱦᱚᱭᱮᱫᱟ ᱦᱤᱡᱩᱜ ᱠᱟᱱ ᱨᱟᱵᱟᱝ ᱫᱤᱱ ᱨᱮᱜᱮ, ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ ᱵᱷᱤᱛᱨᱤ ᱛᱮᱜᱮ, ᱜᱤᱫᱽᱨᱟᱹ ᱠᱚᱣᱟᱜ ᱚᱠᱟᱴᱟᱜ ᱫᱚ ᱮᱠᱡᱟᱢ ᱴᱟᱭᱤᱢ ᱠᱟᱱᱟ, ᱢᱟᱱᱮ ᱵᱤᱰᱟᱹᱣ ᱚᱠᱛᱮ ᱠᱟᱱᱟ, ᱚᱱᱟ ᱠᱚ ᱧᱮᱞ ᱠᱟᱛᱮ, ᱫᱤᱱ ᱛᱟᱹᱨᱤᱠᱷ ᱠᱚ ᱧᱮᱞ ᱠᱟᱛᱮ, ᱡᱮᱢᱚᱱ ᱩᱱ ᱚᱠᱛᱮ ᱨᱮ ᱚᱱᱟ ᱨᱮᱭᱟᱜ ᱚᱥᱩᱵᱤᱫᱷᱟ ᱦᱚᱸ ᱡᱮᱢᱚᱱ ᱟᱞᱚ ᱠᱚ ᱯᱟᱲᱟᱜ, ᱚᱱᱟ ᱦᱤᱥᱟᱹᱵ ᱛᱮ ᱚᱱᱟ ᱠᱚ ᱨᱮᱭᱟᱜ ᱫᱤᱱ ᱛᱟᱹᱨᱤᱠᱷ ᱧᱮᱞ ᱠᱟᱛᱮ ᱜᱮ ᱦᱟᱸᱜ ᱢᱤᱫᱴᱮᱱ ᱫᱤᱱ ᱛᱟᱹᱨᱤᱠᱷ ᱴᱷᱤᱠᱚᱜᱼᱟ᱾ ᱟᱨ ᱚᱱᱟ ᱫᱚ ᱟᱹᱰᱤ ᱩᱥᱟᱹᱨᱟ ᱜᱮ ᱱᱚᱣᱟ BTC election ᱪᱟᱵᱟ ᱛᱟᱭᱱᱚᱢ ᱦᱟᱸᱜ ᱟᱯᱮ ᱱᱚᱣᱟ ᱥᱳᱥᱟᱞ ᱢᱤᱰᱤᱭᱟ ᱦᱚᱛᱮ ᱛᱮᱜᱮ ᱥᱮ ᱟᱯᱮ ᱠᱚ ᱦᱚᱛᱮ ᱛᱮᱜᱮ ᱥᱟᱨᱟ ᱟᱵᱚᱨᱮᱱ ᱦᱚᱲ ᱦᱚᱯᱚᱱ ᱠᱚ ᱱᱚᱣᱟ ᱵᱚᱱ ᱵᱟᱲᱟᱭ ᱛᱤᱭᱳᱜ ᱦᱚᱪᱚ ᱠᱚᱣᱟ᱾ ᱛᱚ ᱱᱚᱣᱟ ᱜᱮ ᱢᱮᱱ ᱡᱚᱥ ᱟᱨ ᱢᱚᱛᱞᱚᱵ ᱛᱮᱦᱮᱧᱟᱜ ᱱᱚᱣᱟ ᱯᱨᱮᱥ ᱢᱤᱴ ᱨᱮᱭᱟᱜ ᱫᱚ᱾ ᱟᱭᱢᱟ ᱥᱟᱨᱦᱟᱣ, ᱡᱚᱦᱟᱨ᱾ ᱚᱠᱟᱴᱟᱜ ᱦᱩᱭᱩᱜ ᱛᱟᱭᱱᱚᱢ ᱫᱚ ᱨᱮᱡᱟᱞᱴ ᱫᱚ ᱡᱟᱹᱥᱛᱤ ᱫᱤᱱ ᱫᱚ ᱵᱟᱝ ᱡᱟᱹᱨᱩᱲᱟ, ᱠᱟᱨᱚᱱ ᱠᱚᱭᱮᱠ ᱫᱤᱱ ᱵᱷᱤᱛᱨᱤ ᱨᱮᱜᱮ ᱨᱮᱡᱟᱞᱴ ᱫᱚᱠᱚ ᱮᱢᱟ᱾ ᱟᱨ ᱚᱱᱟ ᱨᱮᱡᱟᱞᱴ ᱮᱢ ᱛᱟᱭᱱᱚᱢ ᱦᱚᱭᱛᱳ ᱟᱭᱢᱟ ᱦᱚᱲ ᱟᱭᱢᱟ ᱞᱮᱠᱟᱱ ᱫᱚᱞ ᱠᱚ ᱥᱟᱶ ᱛᱮᱦᱚᱸ ᱢᱟᱱᱮ ᱡᱚᱲᱤᱛᱚ ᱠᱚ ᱛᱟᱦᱮᱱᱟ᱾ ᱡᱮᱦᱮᱛᱩ ᱵᱷᱳᱴᱟᱨ ᱠᱟᱱᱟ ᱵᱚᱱ, ᱡᱟᱦᱟᱸ ᱛᱤᱱᱟᱹᱜ ᱟᱵᱚ ᱵᱚᱱ ᱢᱮᱱ ᱡᱮ ᱟᱵᱚ ᱫᱚ ᱨᱟᱡᱽᱱᱤᱛᱤ ᱨᱮ ᱵᱟᱵᱚᱱ ᱤᱱᱵᱷᱚᱞᱵᱚᱜᱼᱟ, ᱱᱤᱭᱩᱴᱨᱟᱞ ᱜᱮᱭᱟ ᱵᱚᱱ ᱥᱮ ᱱᱚᱱ ᱯᱚᱞᱤᱴᱤᱠᱟᱞ ᱜᱮᱭᱟ ᱵᱚᱱ, ᱢᱮᱱᱠᱷᱟᱱ ᱵᱷᱳᱴ ᱮᱢ ᱢᱟᱱᱮ ᱜᱮ ᱦᱩᱭᱱᱟ ᱯᱚᱞᱤᱴᱤᱠᱟᱞ᱾ ᱟᱨ ᱚᱱᱟᱛᱮ ᱡᱟᱦᱟᱸᱭ ᱫᱚᱞ ᱜᱮᱠᱚ ᱡᱤᱛᱟᱹᱜ, ᱚᱱᱟ ᱫᱚᱞ ᱨᱮᱱ ᱥᱟᱶᱛᱮ ᱚᱠᱚᱭ ᱪᱚ ᱵᱷᱳᱴᱟᱨ ᱠᱚ ᱛᱟᱦᱮᱱ ᱜᱮᱭᱟ, ᱵᱷᱳᱴ ᱠᱚ ᱮᱢ ᱠᱟᱣᱟᱫ ᱠᱚᱣᱟ ᱚᱱᱟ ᱫᱚᱞ, ᱚᱱᱟ ᱠᱟᱨᱚᱱ ᱛᱮᱜᱮ ᱠᱚ ᱡᱤᱛᱟᱹᱜ ᱠᱟᱱᱟ᱾ ᱛᱚ ᱚᱱᱟ ᱨᱮᱦᱚᱸ ᱢᱤᱫᱴᱮᱱ ᱩᱠᱷᱚᱞ ᱢᱟᱠᱷᱚᱞ ᱯᱚᱨᱤᱵᱮᱥ, ᱢᱤᱫᱴᱮᱱ ᱢᱟᱱᱮ ᱨᱟᱹᱥᱠᱟᱹ ᱢᱤᱫᱴᱮᱱ ᱛᱟᱦᱮᱱ ᱛᱟᱠᱚᱣᱟ, ᱢᱚᱱᱮᱨᱮ ᱠᱷᱩᱥᱤ ᱨᱟᱹᱥᱠᱟᱹ ᱛᱟᱦᱮᱱ ᱛᱟᱠᱚᱣᱟ᱾ ᱛᱚ ᱚᱱᱟ ᱚᱠᱛᱮ ᱛᱮᱫ ᱫᱚ ᱦᱚᱭᱛᱳ ᱮᱢᱟ ᱠᱚ ᱡᱟᱹᱨᱩᱲᱟ᱾ ᱟᱨ ᱡᱮᱦᱮᱛᱩ ᱤᱞᱮᱠᱥᱚᱱ ᱛᱟᱭᱱᱚᱢ ᱱᱚᱣᱟ ᱨᱮᱡᱟᱞᱴ ᱩᱰᱩᱠᱚᱜ ᱦᱚᱸ ᱡᱟᱹᱥᱛᱤ ᱫᱤᱱ ᱫᱚ ᱵᱟᱝ ᱡᱟᱹᱨᱩᱲᱟ, ᱠᱚᱭᱮᱠ ᱫᱤᱱ ᱵᱷᱤᱛᱤᱨ ᱨᱮᱜᱮ ᱩᱰᱩᱠᱚᱜᱼᱟ᱾ ᱛᱚ ᱚᱱᱟᱛᱮ ᱨᱮᱡᱟᱞᱴ ᱩᱰᱩᱠ ᱛᱟᱭᱱᱚᱢ ᱜᱮ ᱚᱱᱟ ᱠᱚ ᱚᱠᱛᱮ ᱡᱮᱢᱚᱱ ᱵᱟᱵᱚᱱ ᱰᱤᱥᱴᱟᱵᱽ ᱠᱚ, ᱚᱱᱟ ᱠᱚ ᱨᱮᱡᱟᱞᱴ ᱦᱩᱭ ᱛᱟᱭᱱᱚᱢ ᱜᱮ ᱦᱚᱭᱛᱳ ᱟᱵᱚᱣᱟᱜ ᱥᱟᱨᱮᱡ ᱠᱟᱹᱢᱤ ᱦᱚᱨᱟ ᱠᱚᱫᱚ ᱵᱚᱱ ᱞᱟᱦᱟ ᱤᱫᱤᱭᱟ᱾ ᱟᱨ ᱱᱤᱛᱚᱜ ᱫᱚ ᱛᱮᱭᱟᱨᱤ ᱨᱮᱭᱟᱜ ᱠᱟᱛᱷᱟ ᱫᱚ ᱱᱚᱝᱠᱟ ᱠᱟᱱᱟ, ᱡᱚᱛᱚ ᱦᱚᱲᱟᱜ ᱟᱯᱟᱱ ᱟᱹᱯᱤᱱ ᱢᱚᱛ ᱢᱮᱱᱟᱜ ᱛᱟᱵᱚᱱᱟ ᱱᱚᱣᱟ ᱨᱮ᱾ ᱟᱨ ᱚᱠᱚᱭᱴᱟᱜ ᱛᱮᱦᱮᱧ ᱵᱚᱱ ᱢᱮᱱ ᱠᱮᱭᱟ ᱡᱮ ᱫᱚᱞ ᱥᱮ ᱚᱠᱚᱭᱴᱟᱜ ᱵᱚᱱ ᱢᱮᱱ ᱠᱮᱭᱟ ᱥᱚᱨᱠᱟᱨ ᱛᱮᱦᱮᱧ ᱟᱵᱚ ᱡᱟᱹᱛ ᱯᱨᱟᱫᱷᱟᱱᱱᱚᱭ ᱮᱢᱟᱵᱚᱱ ᱠᱟᱱᱟ, ᱟᱵᱚᱣᱟᱜ ᱡᱟᱹᱛ ᱥᱚᱢᱟᱡᱽ ᱚᱨ ᱨᱟᱠᱟᱵ ᱞᱟᱹᱜᱤᱫ ᱮ ᱠᱩᱨᱩᱢᱩᱴᱩᱭᱮᱫ ᱠᱟᱱᱟ᱾ ᱛᱚ ᱟᱵᱚ ᱫᱚ ᱡᱮᱦᱮᱛᱩ ᱡᱟᱹᱛ ᱥᱚᱢᱟᱡᱽ ᱫᱩᱞᱟᱹᱲ ᱦᱚᱲ ᱠᱟᱱᱟ ᱵᱚᱱ, ᱟᱵᱚᱣᱟᱜ ᱱᱤᱡᱮᱨ ᱡᱟᱹᱛ ᱞᱟᱹᱜᱤᱫ, ᱥᱚᱢᱟᱡᱽ ᱞᱟᱹᱜᱤᱫ ᱫᱩᱞᱟᱹᱲ ᱢᱮᱱᱟᱜ ᱛᱟᱵᱚᱱᱟ᱾ ᱱᱤᱛᱚᱜ ᱫᱚ ᱦᱚᱲ ᱫᱚ ᱡᱟᱦᱟᱱᱟᱜ ᱠᱟᱛᱷᱟ ᱡᱮ ᱵᱩᱡᱷᱟᱹᱣ ᱠᱚ ᱡᱩᱲ ᱥᱮ ᱪᱮᱫ ᱠᱚ ᱡᱩᱲ ᱥᱮ ᱩᱱᱠᱩ ᱮᱲᱮ ᱠᱟᱛᱷᱟ ᱛᱮ ᱟᱢᱮᱢ ᱵᱩᱞᱟᱹᱣ ᱠᱚ, ᱚᱱᱠᱟᱱ ᱚᱠᱛᱮ ᱫᱚ ᱪᱟᱵᱟᱭᱮᱱᱟ᱾ ᱱᱤᱛᱚᱜ ᱡᱚᱛᱚ ᱦᱚᱲ ᱜᱮ ᱯᱩᱨᱟ ᱩᱱᱠᱩᱣᱟᱜ ᱢᱟᱱᱮ ᱥᱚᱪᱮᱛᱚᱱᱚᱛᱟ ᱦᱮᱡ ᱠᱟᱱᱟ, ᱩᱱᱠᱩ ᱯᱩᱨᱟ ᱠᱚ ᱢᱟᱱᱮ ᱠᱚ ᱥᱚᱡᱟᱜᱽ ᱪᱩᱠᱟᱹᱣ ᱠᱟᱱᱟ ᱠᱚ, ᱪᱤᱨᱜᱟᱹᱞ ᱪᱩᱠᱟᱹᱣ ᱠᱟᱱᱟ ᱠᱚ᱾ ᱟᱨ ᱡᱚᱛᱚ ᱠᱚ ᱵᱟᱲᱟᱭᱟ ᱦᱚᱲ ᱦᱚᱯᱚᱱ ᱠᱚ ᱱᱤᱛᱚᱜ ᱡᱮ ᱚᱠᱚᱭ ᱵᱷᱳᱴ ᱮᱢᱟᱭ ᱡᱩᱲᱟ ᱟᱨ ᱚᱠᱚᱭ ᱵᱷᱳᱴ ᱵᱟᱝ ᱮᱢᱟᱭ ᱡᱩᱲᱟ᱾ ᱟᱨ ᱚᱱᱟ ᱫᱚ ᱡᱮᱦᱮᱛᱩ ᱵᱮᱠᱛᱤᱜᱚᱛ ᱢᱤᱫᱴᱟᱝ ᱥᱟᱫᱷᱤᱱᱚᱛᱟ ᱢᱮᱱᱟᱜ ᱛᱟᱵᱚᱱᱟ, ᱟᱨ ᱚᱱᱟ ᱠᱟᱨᱚᱱ ᱛᱮᱜᱮ ᱱᱤᱭᱟᱹ ᱜᱮ ᱯᱟᱹᱛᱭᱟᱹᱣ ᱢᱮᱱᱟᱜᱼᱟ ᱟᱯᱱᱟᱨᱟᱜ ᱫᱚ ᱡᱮ ᱚᱠᱚᱭᱴᱟᱜ ᱢᱟᱱᱮ ᱨᱟᱡᱽᱱᱤᱛᱤᱠ ᱫᱚᱞ, ᱚᱠᱚᱭᱴᱟᱜ ᱫᱚ ᱛᱮᱦᱮᱧ ᱟᱯᱱᱟᱨ ᱞᱟᱹᱜᱤᱫ ᱮ ᱠᱟᱹᱢᱤᱭᱮᱫ ᱠᱟᱱ ᱥᱮ ᱟᱵᱚᱣᱟᱜ ᱡᱟᱹᱛ ᱞᱟᱦᱟᱱᱛᱤ ᱞᱟᱹᱜᱤᱫ, ᱥᱚᱢᱟᱡᱽ ᱞᱟᱦᱟᱱᱛᱤ ᱞᱟᱹᱜᱤᱫ ᱮ ᱠᱟᱹᱢᱤᱭᱮᱫ ᱠᱟᱱ᱾ ᱟᱨ ᱛᱮᱦᱮᱧ ᱟᱭᱢᱟ ᱥᱚᱨᱠᱟᱨ ᱵᱚᱱ ᱧᱮᱞ ᱠᱮᱫ ᱠᱚᱣᱟ, ᱵᱚᱱ ᱢᱮᱱ ᱠᱮᱭᱟ ᱡᱮ ᱵᱷᱟᱨᱚᱛ ᱥᱟᱹᱫᱷᱤᱱ ᱛᱟᱭᱱᱚᱢ ᱯᱨᱟᱭ 78 ᱵᱚᱪᱷᱚᱨ ᱦᱩᱭᱱᱟ᱾ ᱛᱚ ᱚᱠᱚᱭ ᱚᱠᱟᱴᱟᱜ ᱮ ᱠᱟᱹᱢᱤᱭᱮᱫᱟ ᱟᱵᱚᱣᱟᱜ ᱡᱟᱹᱛ ᱥᱚᱢᱟᱡᱽ ᱚᱨ ᱨᱟᱠᱟᱵ ᱞᱟᱹᱜᱤᱫ, ᱚᱠᱚᱭ ᱫᱚ ᱟᱵᱚᱣᱟᱜ ᱡᱟᱹᱛ ᱥᱚᱢᱟᱡᱽ ᱫᱟᱵᱟᱣ ᱫᱚᱦᱚ ᱞᱟᱹᱜᱤᱫ ᱮ ᱠᱩᱨᱩᱢᱩᱴᱩᱭᱮᱫᱟ᱾ ᱛᱚ ᱱᱩᱠᱩ ᱠᱚ ᱡᱚᱛᱚ ᱵᱚᱱ ᱪᱤᱱᱦᱟᱹᱠᱛᱚᱠᱚᱨᱚᱱ ᱥᱟᱹᱛ ᱠᱟᱜ ᱠᱚᱣᱟ, ᱩᱨᱩᱢ ᱥᱟᱹᱛ ᱠᱟᱜ ᱠᱚᱣᱟ᱾ ᱚᱱᱟ ᱦᱤᱥᱟᱹᱵ ᱛᱮᱜᱮ ᱟᱵᱚᱨᱮᱱ ᱦᱚᱲ ᱠᱚᱫᱚ ᱵᱷᱳᱴ ᱠᱚ ᱮᱢᱟ, ᱱᱤᱭᱟᱹ ᱜᱮ ᱠᱟᱛᱷᱟ ᱠᱟᱱᱟ᱾